ᱫᱟᱠᱟ ᱫᱚ ᱵᱟᱠᱚ ᱥᱟᱨᱮᱡ ᱠᱟᱹᱫᱤᱧ᱾ ᱫᱮᱱ ᱛᱚᱵᱮ ᱪᱮᱫ ᱦᱮᱱᱟᱜᱼᱟ? ᱪᱟᱣᱞᱮ ᱦᱮᱱᱟᱜᱼᱟ᱾ ᱪᱟᱣᱞᱮ ᱫᱚᱧ ᱡᱚᱢᱟ, ᱟᱢ ᱦᱚᱸ᱾ ᱢᱤᱫᱴᱮᱱ ᱥᱟᱭᱨᱤᱧ ᱫᱤᱥᱟᱹ ᱠᱮᱜᱼᱟ᱾ ᱡᱚᱱᱰᱨᱟ ᱟᱛᱟᱢ ᱡᱚᱢ ᱠᱷᱟᱱ ᱢᱚᱪᱟ ᱫᱚ ᱢᱩᱪᱩᱨ ᱢᱩᱪᱩᱨᱚᱜ ᱜᱮᱭᱟ᱾ ᱡᱚᱱᱰᱨᱟ ᱟᱛᱟᱢ ᱡᱚᱢ ᱠᱷᱟᱱ ᱢᱚᱪᱟ ᱫᱚ ᱢᱩᱪᱩᱨ ᱢᱩᱪᱩᱨᱚᱜ ᱜᱮᱭᱟ᱾ ᱟᱨ ᱟᱛᱳ ᱨᱮ ᱠᱩᱲᱤ ᱠᱚ ᱛᱟᱦᱮᱱ ᱠᱷᱟᱡ ᱠᱚᱲᱟ ᱫᱚᱠᱚ ᱟᱹᱪᱩᱨᱚᱜ ᱜᱮᱭᱟ᱾ ᱛᱚ ᱦᱮᱞᱳ ᱜᱟᱭᱥ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱵᱟᱲᱟ ᱜᱮ ᱦᱮᱱᱟᱜ ᱯᱮᱭᱟ᱾ ᱤᱧ ᱦᱚᱸ ᱱᱟᱯᱟᱭ ᱜᱮ ᱦᱤᱱᱟᱹᱧᱟ᱾ ᱟᱨ ᱱᱚᱜᱼᱚᱭ ᱡᱚᱠᱮᱴ ᱤᱧ ᱦᱚᱨᱚᱜ ᱠᱮᱜᱼᱟ, ᱨᱟᱵᱟᱝ ᱠᱟᱱᱟ ᱛᱷᱚᱲᱟ ᱛᱷᱚᱲᱟ, ᱟᱨ ᱧᱩᱛ ᱧᱩᱛ ᱧᱮᱞᱚᱜ ᱠᱟᱱᱟ᱾ ᱵᱟᱴ ᱚᱱᱛᱮ ᱧᱮᱞ ᱛᱟᱵᱚᱱ ᱠᱷᱮᱛ ᱚᱲᱟᱜ ᱠᱚ, ᱟᱨ ᱱᱤᱛᱚᱜ ᱥᱟᱯᱷᱟ ᱧᱮᱞᱚᱜ ᱠᱟᱱᱟ, ᱥᱮ ᱢᱟᱨᱥᱟᱞ ᱥᱮᱫ ᱤᱧ ᱦᱮᱡ ᱠᱟᱱᱟ᱾ ᱟᱨ ᱯᱷᱟᱭᱱᱟᱞᱤ ᱧᱮᱞ ᱯᱮ, ᱯᱩᱨᱟᱹ ᱠᱷᱟᱨᱟᱯ ᱩᱛᱟᱹᱨ ᱠᱮᱫ ᱛᱟᱞᱮᱭᱟ ᱫᱟᱜ ᱠᱟᱛᱮ᱾ ᱟᱨ 2-3 ᱫᱤᱱ ᱠᱷᱚᱱᱮ ᱫᱟᱜ ᱮᱫ ᱛᱟᱦᱮᱸᱫ ᱢᱟᱲᱟᱝ ᱨᱮ, ᱟᱨ ᱱᱚᱜᱼᱚᱭ ᱫᱟᱜ ᱠᱟᱛᱮ ᱠᱷᱟᱨᱟᱯ ᱪᱟᱵᱟ ᱠᱮᱫ ᱛᱟᱞᱮᱭᱟ᱾ ᱵᱟᱴ ᱯᱩᱨᱟᱹ ᱯᱷᱟᱭᱱᱟᱞᱤ ᱥᱟᱯᱷᱟ ᱴᱷᱤᱠ ᱠᱮᱫ ᱛᱟᱦᱮᱸᱫ ᱟᱨ ᱯᱩᱨᱟᱹ ᱠᱷᱟᱨᱟᱯ ᱩᱛᱟᱹᱨ ᱠᱮᱫ ᱛᱟᱞᱮᱭᱟ᱾ ᱵᱟᱴ ᱫᱟᱠᱟ ᱦᱮᱱᱟᱜᱼᱟ ᱥᱮ ᱵᱟᱹᱱᱩᱜᱼᱟ ᱵᱟᱹᱧ ᱵᱟᱲᱟᱭᱟ᱾ ᱢᱟ, ᱫᱮᱱ᱾ ᱫᱟᱠᱟ ᱫᱮ᱾ ᱦᱮᱸ? ᱡᱚᱢ ᱢᱮ, ᱪᱮᱫ ᱤᱧ ᱫᱚᱢ ᱠᱩᱞᱤᱧ ᱠᱟᱱᱟ? ᱫᱟᱠᱟ ᱵᱟᱹᱱᱩᱜ? ᱦᱮᱸ? ᱟᱨ ᱯᱷᱟᱭᱱᱟᱞᱤ ᱱᱚᱛᱮ ᱯᱮ ᱧᱮᱞᱮᱫ ᱠᱚ ᱛᱟᱞᱮ, ᱱᱚᱛᱮ ᱥᱤᱢ ᱠᱟᱱᱟ ᱠᱚ᱾ ᱥᱤᱢ ᱦᱚᱯᱚᱱ ᱠᱟᱱ ᱛᱟᱞᱮᱭᱟ, ᱦᱮᱸ, ᱱᱚᱛᱮ ᱠᱷᱩᱥᱤ ᱛᱮ᱾ ᱟᱨ ᱫᱟᱠᱟ ᱤᱥᱤᱱ ᱞᱟᱹᱜᱤᱫ ᱮ ᱪᱮᱲᱟ ᱪᱮᱲᱤᱭᱮᱫ ᱠᱟᱱᱟ᱾ ᱟᱨ ᱫᱟᱠᱟ ᱫᱚ ᱵᱟᱠᱚ ᱥᱟᱨᱮᱡ ᱠᱟᱹᱫᱤᱧ᱾ ᱫᱮᱱ ᱛᱚᱵᱮ ᱪᱮᱫ ᱦᱮᱱᱟᱜᱼᱟ? ᱪᱟᱣᱞᱮ ᱦᱮᱱᱟᱜᱼᱟ᱾ ᱪᱟᱣᱞᱮ ᱫᱚᱧ ᱡᱚᱢᱟ, ᱟᱢ ᱦᱚᱸ᱾ ᱪᱟᱣᱞᱮ ᱠᱚ ᱡᱚᱢ ᱞᱮᱠᱷᱟᱡ ᱵᱟᱹᱧ ᱡᱚᱢ ᱠᱟᱜ ᱠᱮᱭᱟ? ᱪᱮᱫ ᱵᱤᱱ ᱞᱟᱹᱭ ᱢᱟ? ᱦᱮᱸ? ᱡᱟᱦᱟᱱᱟᱜ ᱡᱚᱢᱟᱜ ᱦᱮᱱᱟᱜᱼᱟ ᱥᱮ? ᱦᱮᱸ? ᱛᱟᱲᱟᱛᱟᱲᱤ ᱛᱚᱵᱮ ᱤᱥᱤᱱ ᱦᱚᱫ ᱢᱮ ᱡᱚᱞᱫᱤ ᱧᱚᱜ᱾ ᱯᱩᱨᱟᱹ ᱨᱮᱸᱜᱮᱡ ᱠᱟᱹᱫᱤᱧᱟ, ᱢᱚᱡᱽ ᱜᱮᱢ ᱵᱩᱡᱷᱟᱹᱣ ᱠᱟᱱᱟ᱾ ᱟᱯᱮ ᱫᱚᱯᱮ ᱡᱚᱢ ᱠᱟᱜ ᱛᱮ? ᱤᱧ ᱵᱟᱹᱧ ᱡᱚᱢ ᱠᱟᱜ᱾ ᱵᱟᱢ ᱡᱚᱢ ᱠᱟᱜ ᱛᱚᱵᱮ ᱪᱮᱫ ᱮᱢ ᱪᱤᱠᱟᱹᱭᱟ? ᱦᱮᱸ? ᱚᱠᱚᱭ ᱡᱚᱢ ᱠᱟᱫᱟ? ᱥᱟᱹᱭᱞᱤ ᱟᱨ ᱵᱟᱵᱟ᱾ ᱟᱨ ᱯᱷᱟᱭᱱᱟᱞᱤ ᱡᱚᱱᱰᱨᱟ ᱟᱛᱟ ᱠᱚ ᱥᱟᱨᱮᱡ ᱠᱟᱹᱫᱤᱧᱟ, ᱫᱚᱢᱮ ᱡᱚᱱᱰᱨᱟ ᱟᱛᱟᱧ ᱡᱚᱢ ᱠᱟᱜ ᱞᱮᱜᱮ ᱱᱚᱣᱟ᱾ ᱫᱮᱱ ᱥᱮ ᱪᱮᱫ ᱫᱤᱧ ᱟᱫᱚᱧ ᱦᱟᱛᱟᱣᱟ? ᱦᱮᱸ? ᱚᱸᱰᱮ ᱠᱷᱚᱱ ᱫᱚᱧ ᱩᱴᱷᱟᱹᱣ ᱠᱮᱫᱟ ᱡᱚᱱᱰᱨᱟ ᱟᱛᱟ ᱡᱚᱛᱚ᱾ ᱟᱨ ᱯᱚᱠᱮᱴ ᱨᱤᱧ ᱥᱟᱡᱟᱣ ᱠᱮᱫᱟ, ᱡᱚᱢᱟᱹᱧ ᱱᱤᱛᱚᱜ ᱫᱚ᱾ ᱤᱧ ᱫᱚ ᱢᱟᱸᱡᱟᱱ ᱠᱟᱱ ᱛᱤᱧᱟ, ᱫᱟᱠᱟ ᱵᱟᱠᱚ ᱥᱟᱨᱮᱡ ᱠᱟᱹᱫᱤᱧᱟ, ᱪᱟᱵᱟᱭᱮᱱᱟ ᱛᱷᱚᱲᱟ ᱮᱢ ᱠᱚ᱾ ᱱᱚᱰᱮᱧ ᱫᱮᱡᱚᱜ ᱠᱟᱱᱟ, ᱥᱟᱵ ᱢᱮ ᱜᱟᱹᱰᱤ᱾ ᱦᱮᱸ? ᱜᱟᱹᱰᱤ ᱥᱟᱵ ᱢᱮ᱾ ᱢᱟᱱᱮ ᱱᱚᱰᱮ ᱧᱮᱞ ᱯᱮ, ᱨᱟᱪᱟ ᱠᱚ ᱚᱠᱟ ᱞᱮᱠᱟᱭ ᱠᱷᱟᱨᱟᱯ ᱪᱟᱵᱟ ᱠᱮᱫ ᱛᱟᱞᱮ᱾ ᱯᱩᱨᱟᱹ ᱠᱷᱟᱨᱟᱯ ᱩᱛᱟᱹᱨ, ᱯᱩᱨᱟᱹ ᱞᱮ ᱢᱚᱡᱽ ᱞᱮ ᱥᱟᱯᱷᱟ ᱟᱠᱟᱫ ᱛᱟᱦᱮᱸᱫ, ᱯᱩᱨᱟᱹ ᱠᱷᱟᱨᱟᱯ ᱩᱛᱟᱹᱨ ᱠᱮᱫᱼᱟ᱾ ᱜᱚᱴᱟᱭ ᱠᱷᱟᱨᱟᱯ ᱩᱛᱟᱹᱨ ᱠᱮᱫᱼᱟ ᱱᱚᱣᱟ ᱠᱚᱫᱚ ᱜᱚᱴᱟ᱾ ᱥᱟᱯᱷᱟ ᱟᱠᱟᱫ ᱛᱟᱦᱮᱸᱫ ᱯᱩᱨᱟᱹ ᱢᱚᱡᱽ, ᱠᱷᱟᱨᱟᱯ ᱩᱛᱟᱹᱨ ᱠᱮᱫᱟ᱾ ᱪᱟᱞᱟᱜ ᱠᱟᱹᱱᱟᱹᱧ ᱵᱟᱝ, ᱦᱮᱸ? ᱵᱮᱴᱟ? ᱱᱤᱛᱚᱜ ᱫᱚ ᱵᱟᱢ ᱪᱟᱞᱟᱜ ᱨᱮᱦᱚᱸ ᱪᱮᱫ ᱱᱤᱛ ᱵᱟᱠᱚ ᱟᱹᱜᱩ ᱠᱚ? ᱟᱹᱜᱩ ᱠᱚᱣᱟ ᱠᱚ ᱥᱮ ᱵᱟᱠᱚ ᱟᱹᱜᱩ ᱠᱚᱣᱟ, ᱵᱟᱹᱧ ᱵᱟᱲᱟᱭᱟ ᱚᱱᱟ᱾ ᱪᱟᱞ᱾ ᱨᱟᱹᱣᱞᱤᱧ ᱢᱮᱛᱟᱭ ᱠᱟᱱ ᱛᱟᱦᱮᱸᱫ ᱵᱚᱞᱮ, ᱛᱤᱨᱮᱠᱚ ᱦᱤᱡᱩᱜᱼᱟ, ᱛᱟᱭᱚᱢ ᱦᱚᱲ ᱫᱚ ᱛᱤᱨᱮᱠᱚ ᱦᱮᱸ, ᱟᱨ ᱪᱮᱫ ᱯᱮ ᱧᱮᱞ ᱠᱟᱱᱟ ᱱᱚᱛᱮ ᱯᱩᱨᱟᱹ ᱚᱱᱛᱮ ᱦᱚᱸ ᱠᱷᱟᱨᱟᱯ ᱩᱛᱟᱹᱨ ᱠᱟᱱᱟ᱾ ᱱᱤᱛ ᱢᱟ ᱟᱠᱚ ᱠᱚ ᱪᱮᱫ ᱤᱧ ᱪᱤᱠᱟᱹᱭᱟ ᱚᱲᱟᱜ ᱨᱮ? ᱜᱟᱹᱭ ᱜᱩᱯᱤ ᱦᱚᱸ ᱢᱤᱫᱴᱮᱡ ᱠᱟᱢ ᱠᱟᱱ ᱜᱮᱭᱟ᱾ ᱵᱟᱴ ᱱᱚᱛᱮ ᱧᱮᱞ ᱛᱟᱞᱮ ᱯᱮ ᱚᱠᱟ ᱞᱮᱠᱟᱭ ᱠᱷᱟᱨᱟᱯ ᱩᱛᱟᱹᱨ ᱠᱟᱜ ᱛᱟᱞᱮ᱾ ᱦᱮᱸ᱾ ᱱᱚᱣᱟ ᱠᱚᱨᱮ ᱜᱚᱴᱟ ᱫᱚ ᱥᱟᱯᱷᱟ ᱟᱠᱟᱫ ᱛᱟᱦᱮᱸᱫ, ᱱᱚᱛᱮ ᱧᱮᱞ ᱯᱮ, ᱱᱚᱛᱮ ᱦᱚᱸ ᱠᱷᱟᱨᱟᱯ ᱩᱛᱟᱹᱨ ᱠᱟᱜᱼᱟ᱾ ᱯᱩᱨᱟᱹ ᱴᱳᱴᱟᱞ ᱱᱚᱣᱟ ᱠᱚᱨᱮ ᱠᱷᱟᱨᱟᱯ ᱩᱛᱟᱹᱨ ᱠᱟᱜᱼᱟ᱾ ᱟᱨ ᱯᱩᱨᱟᱹ ᱴᱳᱴᱟᱞ ᱠᱷᱟᱨᱟᱯ ᱩᱛᱟᱹᱨ ᱠᱟᱜᱼᱟ᱾ ᱤᱧ ᱫᱮᱠᱷᱟᱣ ᱟᱯᱮ ᱠᱟᱱᱟ᱾ ᱟᱨ ᱯᱷᱟᱭᱱᱟᱞ ᱤᱧ ᱪᱟᱞᱟᱜ ᱠᱟᱱᱟ ᱜᱟᱹᱭ ᱥᱮᱫ, ᱜᱟᱹᱭ ᱜᱩᱯᱤ ᱥᱮᱫ᱾ ᱠᱚᱪᱟ ᱨᱮ ᱜᱮᱰᱮ ᱠᱟᱱᱟ ᱠᱚ ᱱᱚᱝᱠᱟ, ᱜᱮᱰᱮ ᱠᱟᱱᱟ ᱠᱚ᱾ ᱰᱮᱸᱰᱟ ᱛᱤᱧ ᱫᱚ᱾ ᱜᱩᱰᱩ, ᱜᱩᱰᱩ, ᱜᱩᱰᱩ᱾ ᱜᱩᱰᱩ, ᱜᱩᱰᱩ᱾ ᱜᱩᱰᱩ, ᱜᱩᱰᱩ᱾ ᱡᱚᱢ ᱠᱷᱟᱡ ᱡᱚᱢ ᱢᱮ᱾ ᱵᱟᱴ ᱤᱧ ᱫᱚᱧ ᱥᱮᱱᱚᱜᱼᱟ ᱜᱟᱹᱭ ᱚᱱᱛᱮ ᱨᱮ᱾ ᱟᱯᱮ ᱯᱟᱸᱡᱟ ᱫᱤᱧ ᱦᱟᱸᱜ᱾ ᱜᱮᱰᱮ ᱜᱮ᱾ ᱡᱚᱱᱰᱨᱟ ᱟᱛᱟ ᱜᱮ ᱢᱟᱸᱡᱟᱱ ᱵᱟᱠᱷᱨᱟ ᱠᱚ ᱥᱟᱨᱮᱡ ᱠᱟᱹᱫᱤᱧ ᱛᱟᱦᱮᱸᱫ, ᱫᱟᱠᱟ ᱢᱟᱠᱚ ᱡᱚᱢ ᱪᱟᱵᱟ ᱠᱮᱫᱼᱟ᱾ ᱱᱚᱣᱟ ᱡᱚᱢ ᱠᱟᱛᱮ ᱜᱮ ᱡᱤᱣᱤ ᱨᱮ ᱥᱚᱱᱛᱳᱥ ᱤᱧ ᱫᱚᱦᱚ ᱠᱟᱹᱛᱤᱧᱟ᱾ ᱪᱤᱠᱟᱹᱭᱟᱢ, ᱨᱮᱸᱜᱮᱡ ᱦᱚᱲ ᱫᱚ ᱵᱟᱝ ᱛᱟᱦᱮᱸ ᱨᱮᱦᱚᱸ ᱴᱷᱤᱠ ᱫᱚ ᱦᱩᱭᱩᱜ ᱜᱮᱭᱟ᱾ ᱟᱨ ᱜᱟᱹᱭ ᱚᱠᱟ ᱥᱮᱫ ᱠᱚ ᱟᱹᱜᱩ ᱟᱠᱟᱫ ᱠᱚᱣᱟ ᱦᱟᱸᱜ᱾ ᱟᱨ ᱯᱷᱟᱭᱱᱟᱞ ᱤᱧ ᱪᱟᱞᱟᱜ ᱠᱟᱱᱟ ᱦᱟᱸᱜ᱾ ᱟᱨ ᱢᱮᱱᱟᱜ ᱠᱚᱣᱟ, ᱟᱞᱮ ᱨᱮᱱ ᱫᱚ ᱵᱟᱝ ᱠᱟᱱᱟ ᱠᱚ, ᱛᱚᱞ ᱠᱟᱜ ᱠᱚᱣᱟ ᱠᱚ ᱱᱚᱣᱟ ᱫᱚ᱾ ᱟᱨ ᱵᱟᱴ ᱢᱤᱫᱴᱮᱡ ᱥᱟᱭᱨᱤᱧ ᱫᱤᱥᱟᱹ ᱠᱮᱜᱼᱟ᱾ ᱡᱚᱱᱰᱨᱟ ᱟᱛᱟᱢ ᱡᱚᱢ ᱠᱷᱟᱱ ᱢᱚᱪᱟ ᱫᱚ ᱢᱩᱪᱩᱨ ᱢᱩᱪᱩᱨᱚᱜ ᱜᱮᱭᱟ᱾ ᱡᱚᱱᱰᱨᱟ ᱟᱛᱟᱢ ᱡᱚᱢ ᱠᱷᱟᱱ ᱢᱚᱪᱟ ᱫᱚ ᱢᱩᱪᱩᱨ ᱢᱩᱪᱩᱨᱚᱜ ᱜᱮᱭᱟ᱾ ᱟᱨ ᱟᱛᱳ ᱨᱮ ᱠᱩᱲᱤ ᱠᱚ ᱛᱟᱦᱮᱱ ᱠᱷᱟᱡ ᱠᱚᱲᱟ ᱫᱚᱠᱚ ᱟᱹᱪᱩᱨᱚᱜ ᱜᱮᱭᱟ᱾ ᱱᱚᱛᱮ ᱧᱮᱞ ᱠᱚᱯᱮ ᱠᱩᱲᱤ, ᱱᱚᱛᱮ ᱠᱚ ᱫᱩᱲᱩᱵ, ᱧᱮᱞ ᱠᱚᱯᱮ ᱠᱩᱲᱤ, ᱱᱚᱛᱮ ᱠᱚ ᱫᱩᱲᱩᱵ, ᱧᱮᱞ ᱠᱚᱯᱮ ᱠᱩᱲᱤ, ᱱᱚᱛᱮ ᱠᱚ ᱫᱩᱲᱩᱵ ᱠᱟᱱᱟ᱾ ᱟᱨ ᱟᱹᱰᱤ ᱵᱮᱥ᱾ ᱵᱟᱴ ᱪᱟᱞᱟᱜ ᱠᱟᱹᱱᱟᱹᱧ ᱱᱤᱛᱚᱜ, ᱛᱤᱱᱟᱹᱜ ᱥᱟᱺᱜᱤᱧ ᱨᱮᱠᱚ ᱫᱚᱦᱚ ᱟᱠᱟᱫ ᱠᱚᱣᱟ ᱚᱱᱟ ᱫᱚ ᱵᱟᱹᱧ ᱵᱟᱲᱟᱭᱟ᱾ ᱤᱧ ᱫᱮᱠᱷᱟᱣ ᱟᱯᱮ ᱠᱟᱱᱟ ᱦᱟᱸᱜ᱾ ᱜᱟᱹᱭᱤᱧ ᱜᱩᱯᱤ ᱠᱟᱱᱟ ᱫᱤᱱ ᱜᱮ᱾ ᱚᱱᱟᱛᱮ ᱵᱞᱚᱜ ᱠᱚᱦᱚᱸ ᱵᱟᱹᱧ ᱟᱲᱟᱜ ᱫᱟᱲᱮᱭᱟᱜ ᱠᱟᱱᱟ ᱰᱮᱞᱤ ᱰᱮᱞᱤ᱾ ᱜᱟᱹᱭ ᱜᱩᱯᱤ ᱛᱮᱜᱤᱧ ᱛᱟᱦᱮᱱᱚᱜᱼᱟ᱾ ᱟᱨ ᱠᱚᱱᱴᱤᱱᱤᱭᱩ ᱛᱟᱦᱮᱱ ᱛᱟᱵᱚᱱ ᱯᱮ ᱵᱞᱚᱜ ᱨᱮ᱾ ᱟᱨ ᱯᱷᱟᱭᱱᱟᱞᱤ ᱥᱮᱴᱮᱨ ᱦᱩᱭᱱᱟ᱾ ᱱᱚᱰᱮ ᱯᱮ ᱧᱮᱞᱮᱫ ᱠᱚ ᱰᱟᱹᱝᱨᱤ ᱠᱚ ᱟᱹᱜᱩᱭᱮᱫ ᱠᱚ ᱛᱟᱞᱮ, ᱟᱨ ᱤᱧ ᱢᱟ ᱦᱤᱡᱩᱜ ᱠᱟᱱ᱾ ᱱᱚᱰᱮ ᱧᱮᱞ ᱠᱚᱯᱮ, ᱰᱟᱹᱝᱨᱤ ᱠᱚ ᱟᱹᱜᱩᱭᱮᱫ ᱠᱚᱣᱟ᱾ ᱟᱨ ᱚᱠᱟ ᱠᱮᱢᱨᱟᱭᱮᱫ ᱠᱚᱣᱟᱧ, ᱚᱠᱟ ᱰᱩᱝᱨᱤ ᱪᱚᱴ ᱠᱷᱚᱱᱤᱧ ᱠᱮᱢᱨᱟᱭᱮᱫ ᱠᱚᱣᱟ, ᱴᱟᱣᱟᱨ ᱪᱚᱴ ᱠᱷᱚᱱ, ᱵᱩᱡᱽ᱾ ᱟᱨ ᱱᱚᱛᱮ ᱧᱮᱞ ᱠᱚᱯᱮ, ᱪᱮᱫ ᱚᱲᱟᱜ ᱵᱚᱱ ᱤᱫᱤ ᱠᱚᱣᱟ ᱵᱟᱭᱟ? ᱦᱮᱸ, ᱚᱲᱟᱜ ᱞᱮ ᱤᱫᱤ ᱠᱚᱣᱟ ᱱᱤᱛᱚᱜ ᱫᱚ, ᱚᱲᱟᱜ ᱞᱮ ᱪᱷᱩᱴᱟᱹᱜᱼᱟ᱾ ᱵᱟᱴ ᱤᱧ ᱦᱚᱧ ᱩᱴᱷᱟᱹᱜᱼᱟ ᱱᱤᱛᱚᱜ ᱫᱚ, ᱚᱲᱟᱜ ᱞᱮ ᱤᱫᱤ ᱠᱚᱣᱟ᱾ ᱦᱳᱭ, ᱧᱮᱞ ᱯᱮ, ᱟᱨ ᱪᱟᱞᱟᱜ ᱞᱟᱹᱜᱤᱫ ᱱᱩᱠᱩ ᱦᱚᱸᱠᱚ ᱟᱠᱵᱟᱠᱟᱣ ᱠᱟᱱᱟ, ᱢᱮᱨᱚᱢ ᱦᱚᱸ᱾ ᱤᱫᱤ ᱠᱚᱣᱟᱞᱮ, ᱟᱨ ᱨᱟᱵᱟᱝ ᱦᱚᱸ ᱨᱟᱵᱟᱝ ᱠᱟᱱᱟ᱾ ᱟᱨ ᱱᱚᱛᱮ ᱧᱮᱞ ᱯᱮ, ᱛᱚᱵᱮ ᱟᱫᱮᱨ ᱠᱚᱣᱟ, ᱤᱥᱠᱮ ᱵᱟᱫ ᱫᱟᱠᱟ ᱨᱮᱱᱟᱜ ᱜᱷᱟᱱᱴᱟᱢ ᱡᱚᱢᱟ᱾ ᱪᱮᱫ ᱦᱚᱸᱭᱟ, ᱫᱟᱠᱟ ᱢᱟ ᱵᱟᱠᱚ ᱥᱟᱨᱮᱡ ᱠᱟᱹᱫᱤᱧ ᱫᱟᱫᱟ᱾ ᱠᱷᱟᱹᱞᱤ ᱡᱷᱩᱴ ᱢᱩᱴ ᱨᱮᱱᱟᱜ ᱤᱧ ᱥᱮᱱ ᱮᱱᱟ, ᱟᱨ ᱫᱟᱠᱟ ᱢᱟ ᱵᱟ, ᱡᱚᱢ ᱪᱟᱵᱟ ᱞᱟᱲᱠᱟᱜ ᱠᱚ᱾ ᱡᱚᱱᱰᱨᱟ ᱟᱛᱟ ᱵᱟᱨᱭᱟ ᱜᱟᱱᱤᱧ ᱡᱚᱢ ᱠᱮᱫᱟ, ᱤᱱᱟᱹ ᱨᱮᱜᱮᱧ ᱥᱚᱱᱛᱳᱥ ᱱᱟ, ᱡᱤᱣᱤ ᱥᱚᱱᱛᱳᱥ᱾ ᱟᱨ ᱟᱯᱮ ᱵᱮᱲᱚ ᱫᱟᱹᱲ ᱪᱚᱞᱟᱲ ᱠᱮᱫᱮᱭᱟ ᱯᱮ, ᱨᱮᱸᱜᱮᱡ ᱞᱟᱡ ᱨᱮ ᱟᱹᱰᱤ ᱨᱟᱸᱜᱟᱣ᱾ ᱛᱷᱟᱠᱟᱣ ᱜᱤᱧ ᱵᱩᱡᱽ ᱠᱮᱫᱟ᱾ ᱱᱤᱛᱚᱜ ᱞᱮ ᱤᱫᱤᱭᱮᱫ ᱠᱚᱣᱟ ᱚᱲᱟᱜ ᱛᱮ ᱰᱟᱹᱝᱨᱤ᱾ ᱯᱷᱟᱭᱱᱟᱞᱤ ᱟᱨ ᱞᱮ ᱟᱹᱜᱩ ᱠᱮᱫ ᱠᱚᱣᱟ ᱰᱟᱹᱝᱨᱤ᱾ ᱱᱚᱛᱮ ᱧᱮᱞ ᱯᱮ, ᱞᱮᱵᱮᱫ ᱠᱟᱛᱮ ᱜᱮᱠᱚ ᱪᱟᱲᱟ ᱪᱟᱵᱟᱭᱟ, ᱞᱚᱦᱚᱫ ᱜᱮᱭᱟ ᱛᱚ, ᱞᱚᱥᱚᱫ ᱜᱮᱭᱟ, ᱚᱱᱟ ᱤᱭᱟᱹ ᱞᱮᱵᱮᱫ ᱞᱮᱵᱮᱫ ᱠᱚ᱾ ᱞᱮᱵᱮᱫ ᱠᱟᱛᱮ ᱠᱚ ᱠᱟᱪᱲᱟ ᱪᱟᱵᱟᱭᱮᱜᱼᱟ᱾ ᱦᱩᱭᱱᱟ᱾ ᱫᱟᱠᱟᱢ ᱤᱥᱤᱱ ᱠᱮᱫ? ᱦᱮᱸ? ᱱᱤᱛᱚᱜ ᱦᱚᱸ ᱵᱟᱢ ᱤᱥᱤᱱ ᱠᱮᱫᱟ, ᱦᱮᱸ? ᱥᱮ ᱜᱩᱢ ᱵᱟᱲᱟᱭ ᱢᱟ᱾ ᱟᱨ ᱦᱳ ᱦᱳ, ᱨᱮᱸᱜᱮᱡ ᱠᱟᱱᱟ᱾ ᱪᱤᱠᱟᱹᱭ ᱫᱟᱢ ᱥᱮ ᱫᱤ ᱱᱚᱣᱟ ᱫᱚ? ᱥᱤᱢ ᱫᱚ ᱵᱟᱹᱧ ᱟᱴᱮᱫ ᱠᱚ ᱠᱟᱱᱟ᱾ ᱥᱤᱢᱮᱢ ᱟᱴᱮᱫ ᱠᱚ ᱠᱟᱱᱟ᱾ ᱟᱨ ᱧᱮᱞ ᱯᱮ ᱱᱚᱛᱮ, ᱫᱮᱠᱷᱟᱣ ᱯᱮ ᱠᱟᱱᱟ ᱦᱟᱸᱜ᱾ ᱳᱠᱮ, ᱥᱤᱢ ᱡᱚᱢ ᱠᱚ ᱮᱢ ᱠᱟᱜ ᱠᱚᱣᱟ ᱛᱷᱚᱲᱟ ᱜᱟᱱ᱾ ᱟᱨ ᱱᱚᱜᱼᱚᱭ ᱮᱥᱮᱫ ᱩᱛᱟᱹᱨ ᱠᱮᱫ ᱞᱮ, ᱯᱩᱨᱟᱹ ᱴᱳᱴᱟᱞ ᱞᱮ ᱮᱥᱮᱫ ᱠᱮᱜᱼᱟ, ᱵᱮᱲᱦᱟᱭ ᱛᱮᱞᱮ ᱮᱥᱮᱫ ᱠᱮᱜᱼᱟ᱾ ᱟᱨ ᱱᱤᱛᱚᱜ ᱫᱚ ᱱᱚᱣᱟ ᱨᱮᱱᱟᱜ ᱠᱚᱪᱟ ᱨᱮᱱᱟᱜ ᱫᱚ ᱴᱮᱱᱥᱮᱱ ᱪᱟᱵᱟᱭᱮᱱᱟ, ᱮᱥᱮᱫ ᱠᱮᱜᱼᱟ ᱞᱮ ᱵᱮᱲᱦᱟᱭ ᱛᱮ᱾ ᱟᱨ ᱱᱤᱛᱚᱜ ᱫᱚ ᱪᱟᱞᱟᱜ ᱦᱩᱭᱩᱜ ᱠᱟᱱᱟ ᱚᱱᱛᱮ᱾ ᱱᱚᱛᱮᱧ ᱦᱮᱡ ᱟᱠᱟᱱᱟ ᱟᱹᱞᱩ ᱵᱟᱲᱜᱮ ᱥᱮᱫ᱾ ᱱᱚᱜᱼᱚᱭ ᱱᱚᱛᱮ ᱞᱮ ᱮᱨ ᱠᱟᱫᱟ ᱦᱟᱸᱜ, ᱦᱟᱱᱟ ᱫᱚ ᱦᱟᱨᱟᱜ ᱠᱟᱱᱟ᱾ ᱵᱟᱰ ᱩᱫᱩᱜ ᱯᱮ ᱠᱟᱹᱱᱟᱹᱧ᱾ ᱱᱚᱜᱼᱚᱭ ᱱᱚᱛᱮ ᱯᱮ ᱧᱮᱞᱮᱫ ᱠᱟᱱ, ᱱᱚᱣᱟ ᱫᱚ ᱟᱞᱮᱭᱟᱜ ᱠᱟᱱᱟ, ᱱᱚᱣᱟ ᱫᱚ ᱟᱞᱮᱭᱟᱜ ᱠᱟᱱᱟ, ᱵᱩᱡᱽ᱾ ᱟᱨ ᱟᱹᱰᱤ ᱵᱮᱥ, ᱡᱟᱫᱟ ᱫᱚ ᱵᱟᱝ ᱦᱩᱭ ᱠᱟᱱᱟ, ᱠᱟᱹᱴᱤᱡ ᱠᱟᱹᱴᱤᱡ ᱜᱮ ᱫᱟᱨᱮ ᱠᱟᱱᱟ, ᱞᱟᱹᱴᱩ ᱞᱟᱹᱴᱩ ᱫᱟᱨᱮᱜᱼᱟ ᱛᱚᱵᱮ ᱥᱮ ᱦᱩᱭ ᱧᱚᱜᱚᱜᱼᱟ ᱰᱷᱮᱨ ᱫᱚ᱾ ᱱᱮ ᱱᱟᱦᱟ ᱱᱮ ᱱᱟᱦᱟ ᱫᱟᱨᱮ ᱠᱟᱱᱟ, ᱟᱨ ᱠᱷᱟᱥ ᱫᱚ ᱵᱟᱝ ᱦᱩᱭ ᱠᱟᱱᱟ᱾ ᱱᱚᱣᱟ ᱫᱚ ᱟᱞᱮᱭᱟᱜ ᱠᱟᱱᱟ᱾ ᱟᱨ ᱟᱹᱰᱤ ᱢᱚᱡᱽ ᱧᱮᱞᱚᱜ ᱠᱟᱱᱟ, ᱦᱟᱹᱨᱭᱟᱹᱲ ᱜᱮ᱾ ᱵᱷᱤᱰᱤᱭᱳ ᱰᱮᱞᱤ ᱰᱮᱞᱤ ᱵᱟᱹᱧ ᱟᱯᱞᱳᱰ ᱫᱟᱲᱮᱭᱟᱜ ᱠᱟᱱᱟ, ᱚᱱᱟᱜᱮ ᱟᱹᱰᱤ ᱠᱚᱥᱴᱚᱧ ᱵᱩᱡᱷᱟᱹᱣᱮᱫ ᱠᱟᱱᱟ᱾ ᱟᱨ ᱨᱤᱪᱟᱨᱡᱽ ᱦᱚᱸ ᱵᱟᱹᱱᱩᱜ ᱛᱟᱹᱞᱤᱧᱟ, ᱟᱨ ᱢᱳᱵᱟᱭᱤᱞ ᱠᱷᱚᱡ MB ᱥᱟᱨᱮᱡ ᱫᱟᱭ, ᱩᱱᱤᱭᱟᱜ ᱠᱷᱚᱡ ᱦᱚᱴᱥᱯᱚᱴ ᱠᱟᱛᱮ ᱤᱧ ᱠᱚᱨᱟᱣᱮᱫ ᱠᱟᱱᱟ, ᱵᱷᱤᱰᱤᱭᱳᱧ ᱟᱯᱞᱳᱰᱮᱫ ᱠᱟᱱᱟ᱾ ᱩᱱᱤ ᱡᱩᱫᱤ MB ᱥᱟᱨᱮᱡᱟ ᱛᱚ ᱦᱩᱭᱩᱜᱼᱟ, ᱟᱯᱞᱳᱰᱟᱹᱧ, ᱟᱨ MB ᱵᱟᱭ ᱥᱟᱨᱮᱡ ᱠᱷᱟᱡ ᱫᱚ ᱵᱟᱹᱧ ᱫᱟᱲᱮᱭᱟᱜᱼᱟ, ᱪᱮᱫᱟᱜ ᱥᱮ ᱨᱤᱪᱟᱨᱡᱽ ᱵᱟᱹᱱᱩᱜ ᱛᱤᱧᱟᱹ ᱟᱨ ᱯᱚᱭᱥᱟ ᱦᱚᱸ ᱵᱟᱹᱱᱩᱜ ᱛᱤᱧᱟᱹ᱾ ᱟᱨ ᱪᱮᱫ ᱦᱚᱸ ᱵᱟᱹᱧ ᱢᱮᱱᱟ, ᱟᱹᱭᱩᱵ ᱦᱚᱸ ᱟᱹᱭᱩᱵ ᱧᱚᱜᱚᱜ ᱠᱟᱱᱟ, ᱵᱟᱴ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱪᱮᱱᱮᱞ ᱯᱮ ᱱᱟᱣᱟ ᱠᱷᱟᱡ ᱥᱟᱵᱥᱠᱨᱟᱭᱤᱵ ᱯᱮ᱾ ᱵᱟᱭ ᱵᱟᱭ᱾